ᱛᱤᱱᱨᱮ ᱵᱟᱯᱞᱟ ᱟᱠᱟᱫᱤᱧᱟ, ᱩᱱᱟᱹᱜ ᱠᱤᱢᱚᱛ ᱮ ᱤᱭᱟᱹᱭᱟ᱾ ᱵᱟᱯᱞᱟ ᱟᱠᱟᱱᱟ᱾ ᱦᱮᱨᱮᱞ ᱵᱟᱠᱚ ᱠᱩᱥᱤᱭᱟᱜ ᱢᱮ᱾ ᱦᱮᱨᱮᱞ ᱵᱟᱠᱚ ᱠᱩᱥᱤᱭᱟᱜ ᱢᱮ᱾ ᱵᱟᱹᱞᱤᱧ ᱫᱟᱹᱲ ᱫᱟ, ᱟᱸᱡᱚᱢ ᱫᱟᱢ? ᱟᱡ ᱜᱚᱡᱮ ᱞᱟᱹᱜᱤᱫ ᱚᱱᱟᱛᱮ ᱤᱫᱤᱭᱮᱫᱮ ᱠᱟᱱᱟ᱾ ᱟᱯᱮ ᱡᱚᱛᱚ ᱠᱚ ᱱᱟᱣᱟ ᱵᱷᱤᱰᱤᱭᱳ ᱨᱮ ᱥᱟᱹᱜᱩᱱ ᱡᱚᱦᱟᱨ᱾ ᱟᱵᱚ ᱛᱮᱦᱮᱧ ᱱᱟᱣᱟ ᱵᱷᱤᱰᱤᱭᱳ ᱵᱚᱱ ᱧᱮᱞᱟ, ᱛᱚ ᱫᱮᱞᱟ ᱱᱚᱣᱟ ᱵᱷᱤᱰᱤᱭᱳ ᱵᱚᱱ ᱧᱮᱞᱟ᱾ ᱱᱚᱣᱟ ᱵᱷᱤᱰᱤᱭᱳ ᱫᱚ ᱢᱤᱫᱴᱟᱝ ᱟᱹᱰᱤ ᱦᱟᱦᱟᱲᱟ ᱜᱮᱭᱟ, ᱵᱟᱝᱠᱷᱟᱡ ᱫᱚ ᱟᱹᱰᱤ ᱨᱟᱹᱥᱠᱟᱹ ᱜᱮᱭᱟ, ᱟᱨ ᱵᱟᱝᱠᱷᱟᱡ ᱫᱚ ᱟᱹᱰᱤ ᱵᱷᱟᱵᱽᱱᱟ ᱜᱮᱭᱟ᱾ ᱟᱵᱚ ᱵᱚᱱ ᱟᱸᱡᱚᱢ ᱟᱠᱟᱫᱼᱟ ᱯᱩᱨᱟᱹ ᱱᱚᱣᱟ ᱵᱤᱥᱣᱚ ᱨᱮᱦᱚᱸ ᱥᱮ ᱫᱤᱥᱚᱢ ᱨᱮ ᱠᱤ ᱠᱩᱲᱤ ᱠᱩᱲᱤ ᱫᱚ ᱵᱟᱯᱞᱟ ᱵᱟᱵᱚᱱ ᱧᱮᱞ ᱟᱠᱟᱫᱼᱟ, ᱠᱚᱲᱟ ᱠᱩᱲᱤᱭᱟᱜ ᱵᱟᱯᱞᱟ ᱜᱮᱵᱚᱱ ᱧᱮᱞ ᱟᱠᱟᱫᱟ, ᱟᱨ ᱥᱮ ᱠᱚᱲᱟ ᱠᱩᱲᱤᱭᱟᱜ ᱵᱟᱯᱞᱟ ᱜᱮᱵᱚᱱ ᱵᱟᱰᱟᱭᱟ᱾ ᱟᱨ ᱱᱤᱛᱚᱜ ᱱᱚᱰᱮ ᱵᱚᱱ ᱧᱮᱞᱟ ᱠᱩᱲᱤ ᱠᱩᱲᱤ ᱠᱤᱱ ᱵᱟᱯᱞᱟ ᱟᱠᱟᱱᱟ᱾ ᱤᱭᱟᱹ, ᱢᱤᱫ ᱠᱷᱚᱱ ᱪᱮᱫᱟᱜ ᱮᱢ ᱟᱹᱛᱠᱤᱨ ᱟᱹᱜᱩ ᱟᱠᱟᱫᱮᱭᱟ? ᱨᱚᱠᱟ ᱠᱟᱱᱟᱭ ᱭᱟ᱾ ᱦᱮᱸ? ᱢᱤᱫ ᱠᱷᱚᱱ ᱟᱹᱛᱠᱤᱨ ᱟᱹᱜᱩ ᱟᱠᱟᱫᱮᱭᱟ, ᱰᱷᱟᱹᱠᱤᱱ ᱪᱮᱫᱟᱜ ᱠᱟᱱᱟ? ᱟᱹᱜᱩ ᱟᱠᱟᱫᱮᱭᱟ ᱵᱟᱝ? ᱵᱟᱢ ᱟᱹᱛᱠᱤᱨ ᱠᱟᱫᱮ, ᱨᱟᱜ ᱨᱟᱜ ᱛᱮᱢ ᱫᱚᱦᱚᱭᱮᱫᱮ ᱠᱟᱱ ᱨᱚᱠᱟ᱾ ᱯᱩᱞᱤᱥ, ᱟᱢ ᱥᱟᱢᱟᱝ ᱨᱮ ᱢᱮᱱᱟᱭ ᱯᱩᱞᱤᱥ᱾ ᱱᱩᱭ ᱫᱚ ᱪᱮᱫ ᱮ ᱵᱩᱡᱟ? ᱱᱩᱭ ᱪᱮᱫ ᱮ ᱵᱩᱡᱟ? ᱱᱩᱭ ᱪᱮᱫ ᱮ ᱵᱩᱡᱟ? ᱟᱫᱚ ᱦᱟᱯᱳᱭ, ᱦᱟᱯᱳᱭ, ᱟᱫᱚ ᱤᱱᱟᱹᱜ ᱜᱮ ᱨᱚᱲ ᱯᱮ, ᱟᱞᱮ ᱫᱚ ᱪᱤᱠᱟᱹ ᱛᱮᱞᱮ ᱵᱩᱡᱷᱟᱹᱣᱟ ᱮᱱᱛᱮ? ᱚᱠᱟ ᱠᱷᱚᱡ ᱯᱮ ᱦᱮᱡ ᱠᱟᱱᱟ? ᱦᱟᱯᱳᱭ, ᱟᱹᱞᱤᱧ ᱚᱠᱟ ᱠᱷᱚᱡ ᱦᱮᱡ ᱠᱟᱱᱟ? ᱟᱫᱚ ᱞᱟᱹᱭ ᱦᱚᱪᱚᱣᱟᱹᱧ ᱢᱮ, ᱵᱟᱝ ᱟᱢ ᱨᱚᱠᱟ ᱪᱚᱫᱟ ᱫᱚ᱾ ᱨᱟᱺᱰᱤ ᱵᱷᱟᱹᱴᱤ ᱠᱟᱱᱟ᱾ ᱟᱢ ᱨᱟᱺᱰᱤ ᱵᱷᱟᱹᱴᱤᱢ ᱞᱮᱵᱮᱫ ᱜᱩᱪᱟᱹ ᱢᱮᱭᱟ᱾ ᱚᱠᱚᱭ ᱨᱮᱱ ᱠᱩᱲᱤ ᱠᱟᱱᱟ? ᱚᱠᱚᱭ ᱨᱮᱱ ᱠᱩᱲᱤ ᱠᱟᱱᱟ? ᱟᱢ ᱨᱮᱱ ᱠᱟᱱᱟ? ᱤᱧ ᱨᱮᱱ ᱵᱟᱝ ᱠᱟᱱᱟ᱾ ᱛᱚᱵᱮ ᱩᱱᱤ ᱤᱫᱤ ᱫᱟᱲᱮᱭᱟᱭᱟ᱾ ᱵᱟᱰᱟᱭᱟ? ᱡᱟᱦᱟᱸ ᱨᱮᱱ, ᱟᱡ ᱨᱮᱱ ᱠᱩᱲᱤ ᱠᱟᱱᱟ, ᱟᱡ ᱨᱮᱱ ᱠᱩᱲᱤ ᱠᱟᱱᱟ, ᱵᱩᱡᱷᱟᱹᱣ? ᱩᱱᱤ ᱨᱮᱱ ᱠᱩᱲᱤ ᱫᱚ ᱵᱟᱝ ᱠᱟᱱᱟᱭ᱾ ᱤᱧ ᱨᱮᱱ ᱠᱩᱲᱤ ᱠᱟᱱᱟᱭ᱾ ᱟᱨ ᱫᱟᱭᱤᱛᱛᱚ ᱪᱮᱫ ᱞᱟᱹᱜᱤᱫ ᱟᱭᱟᱜ ᱩᱱᱟᱹᱜ? ᱪᱮᱫᱟᱜ ᱵᱟᱹᱧ ᱫᱟᱭᱤᱛᱛᱚᱜᱼᱟ? ᱤᱧ ᱟᱸᱡᱚᱢ ᱩᱱᱟᱹᱜ ᱫᱤᱱ ᱠᱷᱚᱱ ᱢᱮᱱᱟᱭᱟ᱾ ᱟᱢ ᱫᱚᱢ ᱚᱠᱚᱭ ᱠᱟᱱᱟ? ᱟᱢ ᱫᱚᱢ ᱚᱠᱚᱭ ᱠᱟᱱᱟ? ᱞᱮᱵᱮᱫ ᱜᱩᱪᱟᱹ ᱢᱮᱭᱟ ᱞᱟᱝ᱾ ᱜᱟᱛᱮ ᱠᱩᱲᱤ ᱠᱟᱱᱟᱭ᱾ ᱜᱟᱛᱮ ᱠᱩᱲᱤ, ᱱᱟᱹᱛᱷᱩ ᱢᱮᱱᱟᱜ ᱛᱟᱢᱟ ᱟᱢᱟᱜ᱾ ᱟᱫᱚ ᱱᱩᱭ ᱠᱩᱲᱤ, ᱦᱮᱸᱫᱟ ᱢᱟᱹᱭ ᱠᱩᱲᱤ᱾ ᱱᱩᱭ ᱜᱮ ᱨᱚᱲ ᱦᱚᱪᱚ ᱜᱮ᱾ ᱱᱩᱭ ᱜᱟᱛᱮ ᱠᱩᱲᱤ ᱠᱟᱱ ᱛᱟᱢᱟᱭ, ᱴᱷᱤᱠ ᱜᱮᱭᱟ, ᱟᱫᱚ ᱪᱤᱠᱟᱹ ᱛᱮᱵᱮᱱ ᱦᱮᱡ ᱠᱟᱱᱟ ᱱᱚᱰᱮ? ᱦᱮᱸ, ᱟᱫᱚ ᱜᱟᱛᱮ ᱜᱟᱛᱮ ᱵᱮᱱ ᱦᱮᱡ ᱠᱟᱱᱟ᱾ ᱦᱮᱨᱮᱞ ᱵᱟᱭ ᱧᱟᱢᱚᱜ ᱠᱟᱱᱟ, ᱢᱟᱹᱭ ᱟᱸᱜᱤᱨ ᱠᱟᱫᱮᱭᱟ᱾ ᱜᱟᱛᱮ ᱜᱟᱛᱮ ᱜᱮ ᱦᱮᱱᱟᱜ ᱫᱚ ᱞᱟᱜᱟᱜ ᱜᱮᱭᱟ, ᱵᱟᱝ ᱜᱟᱹᱰᱤ ᱨᱮ ᱧᱮᱞ ᱫᱟᱞᱤᱧ ᱠᱷᱟᱱ ᱫᱚ ᱫᱟᱜ ᱨᱮ ᱵᱚᱞᱚ ᱩᱛᱟᱹᱨᱚᱜᱼᱟ᱾ ᱟᱹᱛᱠᱤᱨ ᱟᱹᱜᱩ ᱠᱟᱫᱮ ᱢᱤᱞ ᱠᱷᱚᱡ᱾ ᱟᱢ ᱞᱮᱠᱟ ᱫᱚ ᱦᱟᱡᱟᱨ ᱴᱤ ᱫᱚ ᱵᱟᱹᱧ ᱟᱢ ᱞᱮᱠᱟ ᱦᱮᱨᱮᱞ ᱚᱸᱰᱮ ᱵᱟᱠᱚ ᱠᱩᱥᱤᱭᱟᱜ ᱢᱮ, ᱢᱤᱞ ᱵᱟᱞᱟ ᱵᱟᱠᱚ ᱠᱩᱥᱤᱭᱟᱜ ᱢᱮ, ᱢᱟᱹᱡᱷᱤ ᱫᱤᱠᱤ ᱫᱚ ᱨᱳᱜᱟ ᱠᱟᱱᱟᱭ᱾ ᱵᱟᱹᱧ ᱟᱸᱜᱤᱨ ᱠᱟᱫᱟ, ᱯᱩᱨᱟᱹ ᱜᱚᱡ ᱧᱮᱞᱟ᱾ ᱡᱚᱛᱚ ᱜᱮ ᱤᱧ ᱫᱚᱧ ᱵᱟᱰᱟᱭᱟ᱾ ᱪᱮᱫᱟᱜ ᱤᱫᱤᱭᱮᱭᱟ ᱚᱠᱟ ᱠᱚᱛᱮ? ᱤᱧ ᱵᱟᱹᱧ ᱤᱫᱤᱭᱟ, ᱤᱧ ᱢᱤᱞ ᱤᱧ ᱪᱟᱞᱟᱜᱼᱟ, ᱢᱤᱞ ᱤᱧ ᱤᱫᱤ ᱢᱮᱱᱟ, ᱪᱚᱞᱚ᱾ ᱦᱮᱸ᱾ ᱢᱤᱞ ᱟᱢ ᱤᱫᱤ ᱢᱮᱭᱟ, ᱢᱤᱞ ᱠᱷᱚᱡ ᱪᱮᱫᱟᱜ ᱮᱢ ᱟᱹᱜᱩ ᱠᱟᱫᱮᱭᱟ? ᱵᱟᱢ ᱟᱹᱜᱩ ᱠᱟᱫᱮᱭᱟ? ᱵᱟᱢ ᱟᱹᱜᱩ ᱠᱟᱫᱮᱭᱟ? ᱟᱢ ᱨᱟᱱ ᱟᱠᱟᱫ ᱨᱳᱜᱟ, ᱨᱟᱱ ᱟᱠᱟᱫ ᱦᱮᱨᱮᱞ ᱵᱟᱭ ᱠᱩᱥᱤᱭᱟᱜ ᱢᱮ, ᱵᱟᱝ, ᱟᱡ ᱫᱤᱫᱤ ᱢᱮᱱᱫᱟ ᱟᱹᱜᱩ ᱦᱚᱴᱚ ᱠᱟᱫᱮ᱾ ᱯᱷᱳᱱ ᱛᱮ, ᱯᱷᱳᱱ ᱛᱮ᱾ ᱠᱟᱹᱢᱤ ᱪᱟᱞᱟᱣ ᱞᱮᱱ, ᱩᱱᱤ ᱨᱚᱠᱟᱭ ᱢᱮ, ᱟᱹᱰᱤ ᱡᱩᱛ ᱠᱟᱱᱟ᱾ ᱦᱮᱸ, ᱫᱟᱭᱟ ᱵᱟᱹᱱᱩᱜ ᱛᱟᱭᱟ᱾ ᱟᱡ ᱫᱤᱫᱤ ᱢᱮᱱᱫᱟ, ᱟᱡ ᱫᱤᱫᱤ ᱢᱮᱱᱫᱟ, ᱜᱚᱡᱮᱭᱟ᱾ ᱟᱡ ᱫᱤᱫᱤ ᱜᱚᱡᱮᱭᱟ᱾ ᱯᱷᱳᱱ ᱜᱮ ᱵᱟᱭ ᱥᱟᱵ ᱦᱚᱪᱚᱣᱟᱭ ᱠᱟᱱᱟ᱾ ᱠᱷᱟᱹᱞᱤ ᱱᱩᱭ ᱯᱷᱳᱱᱮ ᱨᱤᱥᱤᱵᱷ ᱫᱟ, ᱟᱞᱮᱭᱟᱜ ᱱᱚᱢᱵᱚᱨ ᱥᱟᱱᱟᱢᱮ ᱵᱮᱥᱛᱚ ᱪᱟᱵᱟ ᱠᱟᱱᱟ ᱨᱚᱠᱟ᱾ ᱦᱮᱸ᱾ ᱟᱡ ᱫᱤᱫᱤᱭᱟᱜ ᱵᱟᱭ ᱜᱟᱞᱢᱟᱨᱟᱣ ᱪᱟᱞᱟᱜ ᱠᱟᱱᱟ, ᱡᱚᱛᱚ ᱦᱚᱲᱟᱜ ᱱᱚᱢᱵᱚᱨ ᱵᱮᱥᱛᱚ ᱠᱟᱱᱟ ᱱᱩᱭ ᱨᱚᱠᱟ᱾ ᱦᱮᱸ? ᱱᱩᱠᱤᱱ ᱠᱩᱲᱤ ᱞᱟᱹᱜᱤᱫ ᱛᱮᱫᱚ ᱱᱚᱣᱟ ᱫᱤᱥᱚᱢ ᱨᱮᱫᱚ ᱵᱩᱡᱷᱟᱹᱜ ᱠᱟᱱᱟ ᱠᱚᱲᱟ ᱜᱮ ᱵᱟᱠᱚ ᱧᱟᱯᱟᱢ ᱠᱟᱱᱟ, ᱢᱮᱱᱟᱝ ᱠᱚᱲᱟ ᱜᱮ ᱵᱟᱹᱠᱤᱱ ᱧᱟᱢ ᱫᱟᱲᱮᱭᱟᱠᱚ ᱠᱟᱱᱟ, ᱚᱱᱟᱛᱮ ᱠᱩᱲᱤ ᱠᱩᱲᱤ ᱠᱤᱱ ᱵᱟᱯᱞᱟᱭᱮᱱᱟ᱾ ᱪᱮᱫ ᱠᱚ ᱤᱫᱤᱭᱟ? ᱟᱢ ᱫᱚ ᱪᱤᱞᱤ ᱠᱟᱱᱟᱢ, ᱧᱮᱞ ᱠᱟᱱᱟᱢ? ᱪᱤᱞᱤ ᱠᱟᱱᱟᱧ ᱠᱩᱞᱤ? ᱮᱨᱟᱧ ᱢᱮ, ᱤᱱᱟᱹ ᱜᱮ ᱠᱟᱱᱟ᱾ ᱠᱩᱞᱤᱭᱮᱢ ᱪᱤᱠᱟᱹ ᱠᱟᱫᱤᱧᱟᱭ? ᱡᱮᱢᱚᱱ ᱩᱱ ᱫᱤᱱ ᱫᱚᱭ ᱵᱟᱯᱞᱟ ᱠᱟᱫᱤᱧᱟ, ᱩᱱᱠᱩ ᱛᱤᱨᱞᱟᱹ ᱯᱮ ᱤᱭᱟᱹᱭᱟ᱾ ᱵᱟᱯᱞᱟ ᱠᱟᱫᱤᱧᱟ᱾ ᱮᱨᱟᱭ ᱵᱟᱠᱚ ᱠᱩᱥᱤᱭᱟᱜ ᱢᱮ᱾ ᱠᱩᱞᱤᱭᱮᱢ ᱪᱤᱠᱟᱹ ᱮᱨᱟᱭ ᱵᱟᱠᱚ ᱠᱩᱥᱤᱭᱟᱜ ᱢᱮ᱾ ᱵᱟᱵᱟ ᱠᱚ ᱛᱟᱦᱮᱸ ᱦᱚᱪᱚ ᱜᱮ᱾ ᱵᱟᱹᱦᱩ ᱤᱭᱟᱹ ᱠᱩᱲᱤ ᱠᱩᱲᱤ ᱵᱮᱱ ᱵᱟᱯᱞᱟ ᱠᱟᱫᱤᱧᱟ᱾ ᱪᱮᱫᱟᱜ ᱥᱤᱸᱫᱩᱨᱟ? ᱟᱡ ᱮ ᱢᱮᱱᱫᱟ ᱛᱤᱱ ᱜᱷᱟᱹᱲᱤ ᱵᱟᱞᱟ ᱢᱤᱫ ᱴᱷᱮᱱ ᱩᱱ ᱜᱷᱟᱹᱲᱤ ᱵᱟᱞᱟ ᱥᱤᱸᱫᱩᱨᱟ᱾ ᱟᱨᱮ ᱟᱫᱚ ᱠᱩᱲᱤ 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 ᱥᱟᱹᱠᱷᱤ ᱢᱮᱱᱟᱜᱼᱟ ᱥᱮ ᱵᱟᱝ? ᱧᱮᱞᱮ ᱵᱮᱱ ᱛᱤᱥ ᱵᱟᱝ ᱵᱟᱯᱞᱟ ᱠᱟᱱᱟ᱾ ᱢᱟᱭᱟ ᱥᱟᱹᱠᱷᱤ ᱠᱩᱲᱤ᱾ ᱚ᱾ ᱠᱩᱲᱤ ᱡᱟᱶᱟᱭ ᱧᱩᱛᱩᱢ ᱠᱩᱞᱤ᱾ ᱵᱟᱯᱞᱟ ᱠᱟᱱ ᱜᱮᱭᱟ ᱠᱤᱱ, ᱥᱤᱸᱫᱩᱨ ᱠᱟᱛᱮ ᱠᱤᱱ ᱛᱟᱦᱮᱸ ᱫᱚ ᱚᱠᱟ ᱨᱮᱠᱤᱱ ᱵᱟᱯᱞᱟ ᱠᱟᱱᱟ? ᱵᱟᱯᱞᱟ ᱠᱟᱱᱟ, ᱵᱟᱯᱞᱟ ᱠᱟᱱᱟ᱾ ᱵᱟᱹᱱᱩᱜ ᱛᱟᱭᱟ, ᱢᱤᱫᱴᱮᱱ ᱛᱟᱭᱟ᱾ ᱳ ᱛᱮᱨᱤ᱾ ᱯᱷᱳᱱ ᱛᱟᱭᱟ, ᱯᱷᱳᱱ᱾ ᱢᱳᱵᱟᱭᱤᱞ ᱮᱢ ᱠᱟᱛᱟᱭᱟ᱾ ᱢᱳᱵᱟᱭᱤᱞ ᱮᱢ ᱠᱟᱛᱟᱭᱟ᱾ ᱟᱢ ᱞᱮ ᱛᱤᱱᱟᱹᱜ ᱜᱩᱥᱴᱤ ᱵᱟᱹᱱᱩᱜ ᱠᱚᱣᱟ, ᱩᱱᱟᱹᱜ ᱜᱩᱥᱴᱤ ᱢᱮᱱᱟᱜ ᱤᱧ ᱦᱚᱸ ᱢᱮᱱᱟᱜ ᱠᱚᱛᱤᱧᱟ᱾ ᱨᱟᱱ ᱠᱟᱫᱮᱭᱟᱢ, ᱨᱟᱱ ᱠᱟᱫᱮᱭᱟᱢ, ᱤᱧ ᱫᱚ ᱵᱟᱹᱧ ᱵᱟᱲᱟᱭ ᱠᱟᱱᱟ᱾ ᱨᱟᱱ ᱠᱟᱢᱟ, ᱮᱴᱟᱜ ᱜᱮ ᱵᱟᱹᱧ ᱵᱟᱲᱟᱭ᱾ ᱯᱷᱳᱱ ᱢᱮᱱᱟᱜ ᱛᱟᱭᱟ ᱡᱟᱶᱟᱭ᱾ ᱥᱟᱵᱮ ᱢᱮ᱾ ᱯᱷᱳᱱ ᱠᱚᱛᱟᱢ᱾ ᱵᱟᱝ, ᱟᱞᱚᱯᱮ ᱡᱷᱚᱜᱽᱲᱟᱜᱼᱟ, ᱢᱚᱡᱽ ᱦᱩᱭ ᱫᱟ ᱠᱟᱨᱚᱱ᱾ ᱠᱤᱪᱨᱤᱡ ᱫᱚ ᱵᱟᱹᱱᱩᱜ ᱛᱟᱭᱟ ᱩᱱᱤ ᱫᱚ᱾ ᱤᱧᱟᱹᱜ ᱠᱤᱪᱨᱤᱡ ᱠᱟᱱᱟ ᱡᱚᱛᱚ᱾ ᱡᱟᱦᱟᱸ ᱨᱮᱜᱤᱧ ᱞᱟᱹᱭ ᱠᱟᱱᱟ, ᱠᱤᱪᱨᱤᱡ ᱵᱟᱹᱱᱩᱜ ᱛᱟᱭᱟ᱾ ᱵᱟᱹᱱᱩᱜ ᱛᱟᱭᱟ᱾ ᱵᱟᱯᱞᱟ ᱨᱮ ᱠᱤᱱ ᱵᱟᱵᱚᱱ᱾ ᱚᱠᱟᱨᱮᱱ ᱠᱟᱱᱟ ᱩᱱᱤ ᱫᱚ? ᱚᱠᱟᱨᱮᱱ ᱠᱟᱱᱟ ᱩᱱᱤ ᱫᱚ? ᱟᱵᱚ ᱵᱚᱱ ᱵᱩᱡᱷᱟᱹᱣ ᱫᱟᱲᱮᱭᱟᱜ ᱠᱷᱟᱱ ᱱᱚᱣᱟ ᱵᱷᱤᱰᱤᱭᱳ ᱧᱮᱞ ᱠᱟᱛᱮ, ᱢᱤᱫᱴᱮᱱ ᱦᱤᱥᱟᱹᱵ ᱛᱮ ᱵᱚᱱ ᱵᱩᱡᱷᱟᱹᱣ ᱠᱷᱟᱱ ᱠᱩᱲᱤ ᱠᱩᱲᱤ ᱫᱚ ᱠᱟᱵᱷᱤ ᱡᱤᱱᱫᱜᱤ ᱨᱮ ᱵᱟᱹᱠᱤᱱ ᱠᱷᱟᱸᱰᱟᱣ ᱫᱟᱲᱮᱭᱟᱜᱼᱟ᱾ ᱱᱚᱣᱟ ᱫᱚ ᱢᱤᱫᱴᱮᱡ ᱠᱚᱢᱮᱰᱤ ᱨᱤᱞ ᱠᱤᱱ ᱵᱮᱱᱟᱣ ᱠᱟᱫᱟ, ᱤᱧᱟᱹᱝ ᱢᱮᱱᱛᱮ ᱤᱧ ᱫᱩᱧ ᱢᱮᱱᱟ᱾ ᱟᱨ ᱟᱯᱮ ᱚᱠᱟ ᱞᱮᱠᱟ ᱯᱮ ᱦᱩᱫᱤᱥ ᱛᱟᱵᱚᱱᱟ, ᱛᱚ ᱚᱱᱟ ᱫᱚ ᱟᱯᱮ ᱯᱮ ᱵᱩᱡᱷᱟᱹᱣ ᱫᱟᱲᱮᱭᱟ ᱛᱟᱵᱚᱱ ᱜᱮᱭᱟ᱾ ᱦᱚᱲ ᱜᱮ ᱵᱟᱹᱱᱩᱜ ᱵᱟᱲᱟ ᱠᱚᱣᱟ ᱱᱩᱭ ᱫᱚ᱾ ᱟᱞᱮ ᱴᱚᱞᱟ ᱨᱮ ᱵᱟᱨᱭᱟ ᱠᱩᱲᱤ ᱤᱫᱤ ᱞᱮᱫ ᱠᱤᱱᱟ, ᱟᱵᱟᱨ ᱱᱩᱭ ᱤᱫᱤ ᱟᱠᱟᱫᱮᱭᱟ᱾ ᱠᱩᱲᱤ ᱢᱟ ᱟᱹᱰᱤ ᱢᱚᱡᱽ᱾ ᱟᱞᱮ ᱴᱚᱞᱟ ᱨᱮᱱ ᱠᱚᱲᱟ ᱡᱟᱦᱟᱸᱴᱟᱜ ᱠᱚ ᱨᱮᱵᱮᱱ ᱠᱚᱜᱼᱟ᱾ ᱟᱨ ᱢᱚᱡᱽ ᱜᱮ ᱵᱩᱡᱷᱟᱹᱣ᱾ ᱠᱚᱲᱟ ᱠᱚ ᱵᱟᱠᱚ ᱨᱮᱵᱮᱱ ᱠᱚᱜᱼᱟ, ᱵᱟᱯᱞᱟ ᱞᱮᱱ ᱢᱮᱱᱠᱷᱟᱱ᱾ ᱩᱱᱤ ᱜᱮᱛᱚ ᱚᱱᱟ ᱫᱚ ᱠᱟᱡᱟᱠ ᱮ ᱨᱚᱲ ᱮᱫᱟ᱾ ᱟᱪᱪᱷᱟ, ᱟᱫᱚ ᱚᱱᱟᱜᱤᱧ ᱢᱮᱱᱫᱟ, ᱠᱩᱲᱤ ᱢᱟ ᱢᱚᱡᱽ ᱜᱮ᱾ ᱱᱩᱭ ᱫᱚ ᱵᱟᱭ ᱪᱟᱞᱟᱜᱼᱟ, ᱩᱱᱤ ᱜᱮ ᱚᱨ ᱫᱤᱱ, ᱱᱩᱭ ᱫᱚ ᱟᱲᱟᱜ ᱵᱟᱭ ᱪᱤᱠᱟᱹᱜᱼᱟ᱾ ᱵᱟᱭ ᱫᱟᱹᱲᱟ, ᱩᱱᱤ ᱫᱚ ᱟᱲᱟᱜ᱾ ᱵᱟᱭ ᱫᱟᱹᱲᱟ, ᱤᱱᱟᱹ ᱜᱮ᱾ ᱞᱟᱜᱟ ᱥᱟᱵᱮ᱾ ᱱᱩᱠᱩ ᱠᱚᱲᱟ ᱜᱤᱫᱽᱨᱟᱹ ᱱᱚᱝᱠᱟ ᱵᱟᱠᱚ ᱥᱟᱵᱮᱭᱟ ᱥᱮ ᱪᱮᱫ? ᱟᱲᱟᱜ ᱮᱢ ᱟᱢ ᱫᱚ᱾ ᱦᱚᱲ ᱨᱮᱱ ᱜᱤᱫᱽᱨᱟᱹ ᱫᱚ ᱵᱟᱠᱚ ᱵᱮᱵᱥᱟ ᱠᱚᱣᱟ᱾ ᱪᱚᱞᱚ, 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 ᱪᱚᱞᱚ᱾